ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱚᱵᱟᱨᱟᱱᱤ ᱢᱟᱱᱰᱤ ᱟᱨ ᱥᱚᱠᱩᱱᱛᱚᱞᱟ ᱥᱚᱨᱮᱱ᱾ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱵᱟ ᱢᱟᱱᱰᱤ ᱟᱨ ᱥᱚᱠᱩᱱᱛᱚᱞᱟ ᱥᱚᱨᱮᱱ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱵᱷᱟᱨᱚᱛ ᱟᱨ ᱡᱟᱯᱟᱱ ᱫᱚ ᱠᱟᱹᱣᱰᱤ ᱟᱹᱨᱤᱭᱟᱱᱟᱜ ᱟᱨ ᱡᱟᱞᱟᱱᱤ ᱨᱩᱠᱷᱤᱭᱟᱹ, ᱯᱷᱟᱨᱢᱟᱥᱤᱣᱴᱤᱠᱮᱞ ᱟᱨ ᱟᱨᱴᱤᱯᱷᱤᱥᱤᱭᱟᱞ ᱤᱱᱴᱮᱞᱤᱡᱮᱱᱥ ᱜᱷᱟᱞᱚᱪ ᱡᱩᱫᱟᱹ ᱡᱩᱫᱟᱹ ᱟᱭᱢᱟ ᱡᱟᱭᱜᱟ ᱨᱮᱭᱟᱜ ᱮᱠᱨᱟᱱ ᱨᱮᱠᱤᱱ ᱥᱩᱦᱤ ᱟᱠᱟᱫᱟ᱾ ᱱᱟᱣᱟ ᱫᱤᱞᱞᱤ ᱨᱮ ᱛᱮᱦᱮᱧ ᱟᱹᱭᱩᱵ ᱡᱟᱯᱟᱱ ᱨᱤᱱᱤᱡ ᱢᱟᱨᱟᱝ ᱢᱚᱱᱛᱨᱤ ᱢᱟᱱᱚᱛᱤᱭᱟᱹ ᱥᱟᱱᱟᱭ ᱛᱟᱠᱟᱭᱪᱤ ᱥᱟᱶ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱮᱨᱢᱟ ᱯᱩᱨᱟᱹᱣ ᱞᱟᱯᱷᱟᱝ ᱦᱮᱞᱢᱮᱞ ᱨᱮ ᱢᱚᱛ ᱠᱤᱱ ᱪᱟᱯᱟᱞᱟ᱾ ᱫᱮᱱᱮ ᱵᱟᱱᱟᱨ ᱯᱟᱦᱴᱟ ᱨᱮ ᱜᱚᱯᱚᱲᱚ ᱵᱟᱹᱰ ᱥᱟᱶᱛᱮ ᱴᱚᱴᱷᱟᱨᱤ ᱟᱨ ᱡᱮᱜᱮᱛᱟᱹᱨᱤ ᱨᱮᱱᱟᱜ ᱟᱭᱢᱟ ᱥᱟᱛᱟᱢ ᱨᱮ ᱚᱝᱥᱚ ᱵᱟᱲᱦᱟᱣ ᱠᱟᱛᱮ ᱱᱚᱣᱟ ᱦᱮᱞᱢᱮᱞ ᱫᱚ ᱱᱟᱣᱟ ᱰᱟᱦᱟᱨ ᱮ ᱡᱷᱤᱡᱟ᱾ ᱦᱮᱞᱢᱮᱞ ᱛᱟᱭᱚᱢ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱠᱮᱫᱟ, ᱱᱤᱛᱚᱜ ᱯᱟᱹᱛᱭᱟᱹᱣ ᱜᱮ ᱦᱩᱭᱩᱜ ᱠᱟᱱᱟ ᱟᱥᱚᱞ ᱥᱚᱢᱯᱚᱛᱛᱤ᱾ ᱯᱚᱪᱷᱤᱢ ᱵᱟᱝᱞᱟ ᱵᱤᱫᱷᱟᱱᱥᱚᱵᱷᱟ ᱨᱮᱱ ᱱᱟᱣᱟ ᱜᱮᱠᱚ ᱵᱟᱪᱷᱟᱣ ᱟᱠᱟᱱ ᱵᱤᱫᱷᱟᱭᱚᱠ ᱠᱚ ᱫᱤᱥᱟᱹ ᱵᱟᱨ ᱢᱟᱦᱟᱨᱤ ᱟᱪᱮᱛ ᱠᱟᱹᱢᱤ ᱦᱚᱨᱟ ᱥᱟᱯᱲᱟᱣ ᱟᱠᱟᱫᱟᱭ ᱞᱳᱠᱥᱚᱵᱷᱟ ᱥᱚᱪᱤᱵᱟᱞᱚᱭ ᱨᱮ᱾ ᱜᱟᱯᱟ ᱟᱨ ᱧᱩᱦᱩᱢ ᱢᱟᱦᱟ ᱦᱤᱞᱚᱜ Parliamentary Research and Training Institute for Democracy, pride ᱟᱜ ᱠᱩᱨᱩᱢᱩᱴᱩ ᱛᱮ ᱱᱤᱭᱩ ᱴᱟᱣᱩᱱ ᱨᱮ ᱵᱤᱥᱥᱚ ᱵᱟᱝᱞᱟ ᱠᱚᱱᱵᱷᱮᱱᱥᱚᱱ ᱥᱮᱱᱴᱟᱨ ᱟᱨ ᱵᱤᱫᱷᱟᱱᱥᱚᱵᱷᱟ ᱨᱮ ᱡᱩᱜᱩᱫ ᱛᱮ ᱱᱚᱣᱟ ᱠᱟᱹᱢᱤ ᱦᱚᱨᱟ ᱩᱰᱷᱟᱹᱣ ᱥᱟᱹᱜᱩᱱᱟᱭ ᱞᱳᱠᱥᱚᱵᱷᱟ ᱨᱤᱱᱤᱡ ᱪᱟᱭᱨᱮᱛ ᱢᱟᱱᱚᱛᱟᱱ ᱳᱢ ᱵᱤᱲᱞᱟ᱾ ᱢᱩᱪᱟᱹᱫ ᱟᱠᱷᱲᱟ ᱨᱮᱦᱚᱸ ᱩᱱᱤ ᱜᱮᱭ ᱛᱟᱦᱮᱱᱟ᱾ ᱯᱩᱭᱞᱩ ᱦᱤᱞᱚᱜᱟᱜ ᱩᱰᱷᱟᱹᱣᱱᱟ ᱟᱠᱷᱲᱟ ᱨᱮ ᱥᱮᱞᱮᱫ ᱠᱚ ᱛᱟᱦᱮᱱᱟ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ, ᱵᱤᱫᱷᱟᱱᱥᱚᱵᱷᱟ ᱨᱤᱱᱤᱡ ᱪᱟᱭᱨᱮᱛ ᱢᱟᱱᱚᱛᱟᱱ ᱨᱚᱛᱷᱤᱱᱫᱨᱚ ᱵᱳᱥ, ᱵᱤᱨᱳᱫᱷᱤ ᱫᱚᱞ ᱱᱮᱛᱟ ᱢᱟᱱᱚᱛᱟᱱ ᱨᱤᱛᱵᱨᱚᱛᱚ ᱵᱚᱱᱫᱳᱯᱟᱫᱽᱫᱷᱟᱭ, ᱨᱟᱡᱽᱡᱚᱥᱚᱵᱷᱟ ᱨᱤᱱᱤᱡ ᱰᱮᱯᱩᱴᱤ ᱪᱮᱭᱟᱨᱢᱮᱱ ᱦᱚᱨᱤᱵᱚᱝᱥᱚ ᱟᱨ ᱠᱮᱱᱫᱨᱤᱭᱚ ᱥᱚᱝᱥᱚᱫ ᱵᱤᱥᱚᱭᱚᱠ ᱢᱚᱱᱛᱨᱤ ᱠᱤᱨᱮᱱ ᱨᱤᱡᱤᱡᱩ᱾ ᱛᱚᱸᱜᱮ ᱪᱟᱸᱫᱚ ᱨᱮᱭᱟᱜ 4 ᱡᱩᱞᱟᱭ ᱟᱹᱭᱩᱵ ᱵᱤᱫᱷᱟᱱᱥᱚᱵᱷᱟ ᱠᱟᱸᱫᱷᱟ ᱨᱮ ᱢᱩᱪᱟᱹᱫ ᱟᱠᱷᱲᱟ ᱥᱟᱯᱲᱟᱣᱜᱼᱟ᱾ ᱫᱤᱥᱚᱢ ᱡᱟᱠᱟᱛ ᱨᱮ ᱵᱤᱠᱚᱥᱤᱛ ᱵᱷᱟᱨᱚᱛ ᱜᱮᱨᱮᱱᱴᱤ ᱯᱷᱚᱨ ᱨᱳᱡᱽᱜᱟᱨ ᱟᱡᱤᱵᱤᱠᱟ ᱢᱤᱥᱚᱱ ᱜᱨᱟᱢᱤᱱ, VB-G ᱨᱟᱢᱡᱤ ᱥᱤᱜᱤᱞ ᱛᱟᱭᱚᱢ ᱛᱮᱦᱮᱧ ᱡᱮᱞᱟ ᱛᱷᱚᱠ ᱨᱮ ᱮᱦᱚᱵᱚᱜ ᱠᱟᱱᱟ ᱱᱚᱣᱟ ᱯᱟᱱᱛᱷᱟ ᱨᱮᱭᱟᱜ ᱠᱟᱹᱢᱤ᱾ ᱱᱚᱣᱟ ᱞᱟᱹᱜᱤᱫ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱵᱤᱥᱮᱥ ᱟᱠᱷᱲᱟ ᱠᱚ ᱥᱟᱯᱲᱟᱣ ᱟᱠᱟᱫᱟ᱾ ᱯᱩᱨᱩᱞᱤᱭᱟᱹ 1 ᱱᱚᱢᱵᱚᱨ ᱵᱞᱚᱠ ᱨᱮ ᱥᱟᱯᱲᱟᱣ ᱟᱠᱟᱱ ᱟᱠᱷᱲᱟ ᱨᱮ ᱥᱟᱥᱚᱱᱤᱭᱟᱹ ᱨᱮᱱ ᱟᱹᱢᱟᱹᱞᱤᱭᱟᱹ ᱠᱚ ᱥᱮᱞᱮᱫ ᱨᱮᱠᱚ ᱛᱟᱦᱮᱱ ᱠᱟᱱᱟ᱾ ᱡᱮᱞᱟ ᱨᱮ ᱟᱹᱰᱤ ᱫᱤᱱ ᱠᱷᱚᱱ 100 ᱢᱟᱦᱟ ᱨᱮᱭᱟᱜ ᱠᱟᱹᱢᱤ ᱵᱚᱱᱫᱚ ᱛᱟᱦᱮᱸ ᱠᱟᱱᱟ᱾ ᱱᱟᱣᱟ ᱜᱮ ᱱᱚᱣᱟ ᱯᱟᱱᱛᱷᱟ ᱛᱟᱞᱟᱛᱮ 125 ᱢᱟᱦᱟ ᱨᱮᱭᱟᱜ ᱠᱟᱹᱢᱤ ᱜᱚᱴᱟᱭᱮᱱ ᱨᱮ ᱟᱥᱟ ᱨᱮᱭᱟᱜ ᱢᱟᱨᱥᱟᱞ ᱠᱚ ᱧᱮᱞ ᱧᱟᱢ ᱮᱫᱟ ᱡᱮᱞᱟ ᱵᱟᱹᱥᱤᱭᱟᱹ ᱠᱚ᱾ ᱠᱳᱪᱵᱤᱦᱟᱨ ᱡᱮᱞᱟ ᱥᱟᱥᱚᱱᱤᱭᱟᱹ ᱫᱚᱯᱛᱚᱨ ᱥᱩᱨ ᱩᱛᱥᱚᱵ ᱚᱰᱤᱴᱳᱨᱤᱭᱟᱢ ᱨᱮᱦᱚᱸ ᱱᱚᱝᱠᱟᱱ ᱟᱠᱷᱲᱟ ᱥᱟᱯᱲᱟᱣ ᱞᱮᱱᱟ᱾ ᱵᱤᱨᱳᱫᱷᱤ ᱫᱚᱞ ᱱᱮᱛᱟ ᱨᱤᱛᱵᱨᱚᱛ ᱵᱚᱱᱫᱳᱯᱟᱫᱽᱫᱷᱟᱭᱟᱜ ᱟᱹᱭᱩᱨ ᱛᱮ 10 ᱡᱚᱱᱟ ᱵᱮᱡᱟᱨ ᱟᱠᱟᱱ ᱥᱮ ᱵᱤᱠᱷᱩᱵᱫᱷᱚ ᱛᱨᱤᱱᱢᱩᱞ ᱠᱚᱝᱜᱨᱮᱥ ᱵᱤᱫᱷᱟᱭᱚᱠ ᱫᱚ ᱛᱮᱦᱮᱧ ᱫᱚᱞ ᱨᱮᱱᱟᱜ ᱟᱹᱭᱫᱟᱹᱨ ᱵᱟᱹᱪᱷᱱᱤ ᱪᱤᱱᱦᱟᱹ ᱟᱨ ᱢᱩᱨᱟᱹᱭ ᱛᱤᱨᱮ ᱫᱚᱦᱚᱭ ᱞᱟᱹᱜᱤᱫ ᱵᱟᱪᱷᱚᱱ ᱠᱚᱢᱤᱥᱚᱱᱟᱜ ᱯᱩᱨᱟᱹ ᱵᱮᱧᱪ ᱥᱟᱶ ᱠᱚ ᱧᱟᱯᱟᱢ ᱮᱱᱟ᱾ ᱱᱟᱣᱟ ᱫᱤᱞᱞᱤ ᱨᱮ ᱵᱷᱟᱨᱚᱛ ᱨᱮᱭᱟᱜ ᱵᱟᱪᱷᱚᱱ ᱠᱚᱢᱤᱥᱚᱱᱟᱜ ᱫᱚᱯᱛᱚᱨ ᱠᱷᱚᱱ ᱚᱰᱚᱠ ᱠᱟᱛᱮ ᱨᱤᱛᱵᱨᱚᱛ ᱫᱚ ᱠᱷᱚᱵᱚᱨᱤᱭᱟᱹ ᱠᱚᱴᱷᱮᱱ ᱮ ᱞᱟᱹᱞᱤᱥ ᱠᱮᱫᱟ, ᱛᱨᱤᱱᱢᱩᱞ ᱠᱚᱝᱜᱨᱮᱥ ᱫᱚᱞ ᱵᱮᱱᱟᱣ ᱞᱟᱦᱟ ᱢᱤᱫ ᱟᱯᱬᱮᱭᱟᱜ ᱯᱨᱟᱭᱵᱷᱮᱴ ᱠᱳᱢᱯᱟᱱᱤ ᱨᱮ ᱵᱚᱫᱚᱞ ᱞᱮᱱᱟ᱾ ᱟᱹᱰᱤ ᱟᱸᱴ ᱫᱩᱨᱱᱤᱛᱤ ᱵᱤᱨᱩᱫᱷ ᱠᱷᱟᱹᱛᱤᱨ ᱦᱚᱲ ᱠᱚᱫᱚ ᱵᱟᱪᱷᱱᱟᱣ ᱨᱮ ᱢᱚᱛ ᱠᱚ ᱮᱢ ᱟᱠᱟᱫᱟ ᱟᱨ ᱥᱚᱨᱠᱟᱨ ᱠᱚ ᱵᱚᱫᱚᱞ ᱟᱠᱟᱫᱮᱭᱟ᱾ ᱢᱮᱱᱠᱷᱟᱱ ᱛᱨᱤᱱᱢᱩᱞ ᱠᱚᱝᱜᱨᱮᱥ ᱨᱮᱱ ᱟᱭᱢᱟ ᱵᱤᱫᱷᱟᱭᱚᱠ ᱜᱮ ᱱᱮ ᱜᱷᱟᱹᱲᱤᱠ ᱟᱡ ᱥᱟᱶ ᱢᱮᱱᱟᱜ ᱟᱠᱟᱫ ᱠᱚᱣᱟ᱾ ᱟᱹᱰᱤ ᱩᱥᱟᱹᱨᱟ ᱠᱚᱢᱤᱥᱚᱱ ᱫᱚ ᱱᱚᱣᱟ ᱫᱤᱥᱟᱹ ᱯᱚᱡᱤᱴᱤᱵᱷ ᱠᱟᱛᱷᱟᱭ ᱜᱚᱴᱟᱭᱟ ᱢᱮᱱᱛᱮ ᱨᱤᱛᱵᱨᱚᱛ ᱫᱚᱭ ᱢᱮᱱ ᱟᱠᱟᱫᱟ᱾ ᱯᱚᱪᱷᱤᱢ ᱵᱟᱝᱞᱟ ᱨᱮ ᱢᱮᱱᱟᱜ ᱦᱩᱜᱽᱞᱤ ᱡᱮᱞᱟ ᱡᱚᱝᱜᱤᱯᱟᱲᱟ ᱛᱷᱟᱱᱟ ᱨᱮᱭᱟᱜ ᱠᱚᱫᱟᱞᱯᱩᱨ ᱥᱟᱜᱮᱱ ᱜᱟᱶᱛᱟ ᱦᱟᱜ ᱠᱩᱨᱩᱢᱩᱴᱩ ᱛᱮ ᱡᱟᱣ ᱥᱮᱨᱢᱟ ᱞᱮᱠᱟ ᱱᱮᱥ ᱱᱟᱜᱟᱢᱟᱱᱟᱜ ᱦᱩᱞ ᱢᱟᱦᱟ ᱠᱚ ᱢᱟᱱᱟᱣ ᱠᱮᱫᱟ᱾ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱯᱚᱱᱚᱛ ᱮᱜᱽᱨᱤᱠᱟᱞᱪᱟᱨ ᱰᱤᱯᱟᱨᱴ ᱨᱤᱱᱤᱡ ᱞᱟᱯᱷᱟᱝ ᱛᱷᱚᱠ ᱚᱯᱷᱤᱥᱟᱨ ᱢᱟᱱᱚᱛᱟᱱ ᱰᱚᱠᱴᱚᱨ ᱥᱩᱵᱷᱟᱥ ᱦᱟᱸᱥᱫᱟᱜ ᱥᱟᱶᱛᱮ ᱨᱤᱛᱚᱢ ᱢᱟᱱᱚᱛᱟᱱ ᱠᱚ ᱢᱩᱱᱩ ᱦᱮᱢᱵᱨᱚᱢ, ᱨᱟᱢᱪᱚᱸᱫᱽᱨᱚ ᱴᱩᱰᱩ, ᱠᱷᱮᱞᱟᱨᱟᱢ ᱴᱩᱰᱩ, ᱨᱚᱢᱮᱱ ᱥᱚᱨᱮᱱ, ᱥᱟᱹᱜᱩᱱ ᱥᱚᱨᱮᱱ, ᱥᱟᱢᱚᱞ ᱥᱚᱨᱮᱱ, ᱢᱟᱦᱟᱫᱮᱵ ᱦᱟᱸᱥᱫᱟᱜ, ᱥᱩᱨᱮᱱ ᱢᱩᱨᱢᱩ, ᱞᱚᱰᱰᱚ ᱥᱚᱨᱮᱱ, ᱥᱩᱱᱤᱞ ᱦᱮᱢᱵᱨᱚᱢ, ᱢᱩᱱᱩ ᱢᱟᱱᱰᱤ, ᱫᱮᱵᱮᱱ ᱥᱚᱨᱮᱱ, ᱡᱤᱭᱟᱹᱲ ᱦᱟᱸᱥᱫᱟᱜ, ᱡᱷᱚᱛᱚᱢ ᱢᱟᱱᱚᱛᱤᱭᱟᱹ ᱞᱚᱠᱠᱷᱤ ᱢᱟᱱᱰᱤ, ᱡᱚᱢᱩᱱᱟ ᱦᱟᱸᱥᱫᱟᱜ, ᱯᱟᱨᱵᱚᱛᱤ ᱴᱩᱰᱩ, ᱵᱩᱞᱴᱤ ᱢᱟᱱᱰᱤ, ᱴᱩᱢᱯᱟᱹ ᱦᱟᱸᱥᱫᱟᱜ, ᱥᱚᱢᱟ ᱠᱤᱥᱠᱩ, ᱯᱩᱨᱱᱤᱢᱟ ᱦᱟᱸᱥᱫᱟᱜ, ᱯᱟᱨᱵᱚᱛᱤ ᱦᱟᱸᱥᱫᱟᱜ ᱮᱢᱟᱱ ᱥᱮᱴᱮᱨ ᱠᱚ ᱛᱟᱦᱮᱸ ᱠᱟᱱᱟ᱾ ᱜᱟᱶᱛᱟ ᱯᱟᱦᱴᱟ ᱠᱷᱚᱱ ᱢᱟᱱᱚᱛᱟᱱ ᱨᱚᱢᱮᱞ ᱥᱚᱨᱮᱱ ᱱᱚᱣᱟ ᱠᱷᱚᱵᱚᱨ ᱮ ᱵᱷᱮᱡᱟ ᱟᱠᱟᱫᱟ᱾ ᱯᱚᱪᱷᱤᱢ ᱵᱟᱝᱞᱟ ᱨᱮᱭᱟᱜ ᱟᱥᱟᱱᱥᱳᱞ ᱨᱮ ᱦᱚᱞᱟ 30 ᱡᱩᱱ ᱦᱤᱞᱳᱜ ᱥᱤᱫᱩ ᱠᱟᱹᱱᱦᱩ ᱯᱷᱟᱣᱩᱱᱰᱮᱥᱚᱱ ᱟᱥᱟᱱᱥᱳᱞ ᱟᱨ ᱟᱹᱫᱤᱵᱟᱹᱥᱤ ᱟᱹᱭᱩᱨ ᱜᱟᱶᱛᱟ ᱠᱟᱞᱤᱠᱟᱯᱩᱨ ᱦᱟᱜ ᱡᱩᱢᱤᱫ ᱠᱩᱨᱩᱢᱩᱴᱩ ᱛᱮ ᱟᱹᱰᱤ ᱢᱟᱹᱱ ᱥᱟᱛᱟᱞᱟᱜ ᱦᱩᱞ ᱢᱟᱦᱟ ᱠᱚ ᱯᱟᱞᱟᱣ ᱠᱮᱫᱟ᱾ ᱟᱠᱷᱲᱟ ᱨᱮ ᱟᱭᱢᱟ ᱜᱩᱱᱤᱢᱟᱱ ᱦᱚᱲ ᱥᱮᱴᱮᱨ ᱠᱟᱛᱮ ᱦᱩᱞᱜᱟᱹᱨᱤᱭᱟᱹ ᱥᱤᱫᱩ ᱠᱟᱹᱱᱦᱩ, ᱪᱟᱸᱫᱽ ᱵᱷᱟᱭᱨᱚᱵ ᱟᱨ ᱯᱷᱩᱞᱳ ᱡᱷᱟᱱᱚᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱢᱟᱱᱚᱛ ᱠᱚ ᱪᱟᱞ ᱟᱫ ᱠᱚᱣᱟ᱾ ᱟᱠᱷᱲᱟ ᱨᱮ ᱢᱟᱱᱚᱛᱤᱭᱟᱹ ᱟᱨᱚᱛᱤ ᱥᱚᱨᱮᱱ ᱫᱚ ᱟᱡᱟᱜ ᱞᱤᱴᱷᱩᱨ ᱥᱮᱨᱮᱧ ᱟᱹᱲᱛᱤ ᱠᱟᱛᱮ ᱥᱟᱱᱟᱢ ᱠᱚᱣᱟᱜ ᱢᱚᱱᱮ ᱡᱤᱣᱤ ᱨᱮ ᱦᱩᱞᱟᱹᱥ ᱮ ᱥᱟᱨᱦᱟᱣ ᱠᱮᱫᱟ᱾ ᱢᱟᱨᱟᱝ ᱯᱮᱲᱟ ᱞᱮᱠᱟᱛᱮ ᱢᱟᱱᱚᱛᱟᱱ ᱥᱟᱢ ᱵᱮᱥᱨᱟ ᱟᱨ ᱢᱟᱱᱚᱛᱟᱱ ᱫᱩᱨᱜᱟᱫᱟᱥ ᱥᱚᱨᱮᱱ, ᱢᱟᱹᱱᱟᱱ ᱯᱮᱲᱟ ᱰᱟᱠᱛᱟᱨ ᱨᱟᱡᱮᱱᱫᱨᱚ ᱥᱚᱨᱮᱱ, ᱰᱟᱠᱛᱟᱨ ᱥᱩᱥᱢᱤᱛᱟ ᱴᱩᱰᱩ, ᱰᱟᱠᱛᱟᱨ ᱨᱟᱹᱞᱤ ᱴᱩᱰᱩ ᱟᱨ ᱯᱨᱚᱯᱷᱮᱥᱚᱨ ᱚᱱᱚᱱᱛᱚ ᱵᱮᱥᱨᱟ ᱥᱮᱴᱮᱨ ᱨᱮ ᱛᱟᱦᱮᱸ ᱠᱟᱱᱟ᱾ ᱞᱟᱠᱪᱟᱨ ᱟᱠᱷᱲᱟ ᱨᱮ ᱥᱟᱹᱜᱩᱱ ᱴᱷᱤᱞᱤ ᱟᱥᱟᱱᱥᱳᱞ ᱨᱮᱱ ᱥᱚᱦᱮᱫ ᱠᱚ ᱦᱩᱞ ᱥᱮᱨᱮᱧ ᱟᱨ ᱠᱟᱞᱤᱠᱟᱯᱩᱨ ᱛᱮᱨᱫᱮᱡ ᱢᱟᱨᱥᱟᱞ ᱰᱟᱱᱥ ᱜᱨᱩᱯ ᱫᱚ ᱨᱟᱹᱥᱠᱟᱹ ᱜᱮ ᱮᱱᱮᱡ ᱠᱚ ᱥᱚᱫᱚᱨ ᱠᱮᱫᱟ᱾ ᱪᱟᱪᱞᱟᱣᱤᱡ ᱫᱚᱭ ᱛᱟᱦᱮᱸ ᱠᱟᱱᱟ ᱢᱟᱱᱚᱛᱤᱭᱟᱹ ᱟᱞᱠᱟ ᱦᱮᱢᱵᱨᱚᱢ᱾ ᱤᱱᱟᱹ ᱥᱟᱶᱛᱮ ᱞᱚᱵᱟ ᱢᱩᱨᱢᱩᱣᱟᱜ ᱟᱹᱭᱩᱨ ᱛᱮ ᱥᱤᱧ ᱥᱤᱝᱨᱟᱹᱭ ᱮᱱᱮᱡ ᱦᱚᱸ ᱥᱟᱯᱲᱟᱣ ᱞᱮᱱᱟ᱾ ᱫᱚᱠᱷᱤᱱ ᱵᱚᱝᱜᱚ ᱨᱮ ᱢᱟᱱᱥᱩᱱ ᱦᱚᱭ ᱜᱩᱨᱞᱟᱹᱣ ᱵᱟᱲᱟᱭ ᱠᱟᱱᱛᱮ ᱛᱮᱦᱮᱧ ᱦᱚᱸ ᱠᱤᱪᱷᱩ ᱡᱮᱞᱟ ᱠᱚᱨᱮ ᱜᱷᱟᱹᱲᱤ ᱜᱷᱟᱹᱲᱤ ᱱᱟᱥᱮ ᱡᱷᱤᱲᱤᱠ ᱱᱟᱥᱮ ᱡᱷᱚᱢᱚᱨ ᱡᱟᱹᱲᱤ ᱨᱮᱭᱟᱜ ᱠᱟᱛᱷᱟ ᱢᱮᱱᱟᱜᱼᱟ᱾ ᱱᱮ ᱜᱷᱟᱹᱲᱤ ᱠᱳᱞᱠᱟᱛᱟ ᱟᱨ ᱥᱩᱨ ᱥᱩᱯᱩᱨ ᱴᱚᱴᱷᱟ ᱨᱮ ᱡᱷᱤᱲᱤᱠ ᱡᱟᱹᱲᱤ ᱮᱦᱚᱵ ᱟᱠᱟᱱᱟ᱾ ᱡᱮᱜᱮᱛ ᱠᱟᱯ ᱯᱷᱩᱴᱵᱚᱞ ᱨᱮ ᱛᱮᱦᱮᱧ ᱨᱟᱣᱩᱱᱰ ᱚᱯᱷ 32 ᱨᱮᱭᱟᱜ ᱢᱮᱪ ᱨᱮ ᱥᱯᱮᱱ ᱫᱚ ᱚᱥᱴᱨᱤᱭᱟ ᱵᱤᱨᱩᱫᱽ ᱨᱮ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱪᱟᱸᱫᱚᱭ ᱨᱟᱠᱟᱵ ᱯᱮᱨᱮᱡ ᱯᱮᱨᱮᱡ ᱮᱱᱟ ᱫᱟᱜ ᱡᱟᱹᱲᱤ ᱨᱮ ᱡᱟᱹᱲᱤ ᱯᱟᱹᱣᱨᱟᱹ ᱧᱩᱧᱩ, ᱯᱟᱹᱣᱨᱟᱹ ᱧᱩᱧᱩᱭᱮᱢ ᱫᱚᱠᱟᱱ ᱠᱟᱱᱟ᱾ ᱪᱟᱸᱫᱚᱭ ᱨᱟᱠᱟᱵ ᱯᱮᱨᱮᱡ ᱯᱮᱨᱮᱡ ᱮᱱᱟ ᱫᱟᱜ ᱡᱟᱹᱲᱤ ᱨᱮ ᱡᱟᱹᱲᱤ ᱯᱟᱹᱣᱨᱟᱹ ᱧᱩᱧᱩ, ᱯᱟᱹᱣᱨᱟᱹ ᱧᱩᱧᱩᱭᱮᱢ ᱫᱚᱠᱟᱱ ᱠᱟᱱᱟ᱾ ᱢᱟᱥᱮ ᱵᱮᱸᱜᱮᱫ ᱢᱮ ᱥᱮᱸᱜᱮᱞ ᱵᱟᱵᱮᱨ ᱱᱮᱨᱟ ᱜᱤᱫᱽᱨᱟᱹ ᱠᱚ ᱨᱮᱸᱜᱮᱡ ᱛᱮᱜᱮ ᱞᱮ, ᱨᱮᱸᱜᱮᱡ ᱛᱮᱜᱮ ᱞᱮ ᱱᱚᱨᱟ ᱠᱟᱱᱟ᱾ ᱢᱟᱥᱮ ᱵᱮᱸᱜᱮᱫ ᱢᱮ ᱥᱮᱸᱜᱮᱞ ᱵᱟᱵᱮᱨ ᱱᱮᱨᱟ ᱜᱤᱫᱽᱨᱟᱹ ᱠᱚ ᱛᱟᱢ ᱨᱮᱸᱜᱮᱡ ᱛᱮᱜᱮ ᱞᱮ, ᱨᱮᱸᱜᱮᱡ ᱛᱮᱜᱮ ᱞᱮ ᱱᱚᱨᱟ ᱠᱟᱱᱟ᱾ ᱱᱤᱥᱟᱹ ᱪᱟᱵᱟᱭᱮᱱᱟ ᱫᱤᱥᱟᱹ᱾ ᱢᱟᱥᱮ ᱵᱮᱸᱜᱮᱫ ᱢᱮ ᱥᱮᱸᱜᱮᱞ ᱵᱟᱵᱮᱨ ᱱᱤᱨᱟ ᱜᱤᱫᱽᱨᱟᱹ ᱠᱚ ᱛᱟᱢ ᱨᱮᱸᱜᱮᱡ ᱛᱮᱜᱮ ᱞᱮ, ᱨᱮᱸᱜᱮᱡ ᱛᱮᱜᱮ ᱞᱮ ᱱᱚᱨᱟ ᱠᱟᱱᱟ᱾ ᱢᱟᱥᱮ ᱵᱮᱸᱜᱮᱫ ᱢᱮ ᱥᱮᱸᱜᱮᱞ ᱵᱟᱵᱮᱨ ᱱᱤᱨᱟ ᱜᱤᱫᱽᱨᱟᱹ ᱠᱚ ᱛᱟᱢ ᱨᱮᱸᱜᱮᱡ ᱛᱮᱜᱮ ᱞᱮ, ᱨᱮᱸᱜᱮᱡ ᱛᱮᱜᱮ ᱞᱮ ᱱᱚᱨᱟ ᱠᱟᱱᱟ᱾ ᱱᱤᱥᱟᱹ ᱪᱟᱵᱟᱭᱮᱱᱟ ᱫᱤᱥᱚᱢ ᱪᱳᱨᱮᱱ ᱱᱟᱜᱟᱢ ᱦᱩᱫᱤᱥ, ᱪᱤᱠᱟᱹᱛᱮ ᱜᱤᱫᱽᱨᱟᱹᱧ ᱟᱹᱥᱩᱞ ᱠᱚᱣᱟ? ᱱᱤᱥᱟᱹ ᱪᱟᱵᱟᱭᱮᱱᱟ ᱫᱤᱥᱚᱢ ᱪᱳᱨᱮᱱ ᱟᱜᱟᱢ ᱦᱩᱫᱤᱥ, ᱪᱤᱠᱟᱹᱛᱮ ᱜᱤᱫᱽᱨᱟᱹᱧ ᱟᱹᱥᱩᱞ ᱠᱚᱣᱟ? ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱵᱚᱱ ᱢᱚᱦᱳᱛᱥᱚᱵ ᱵᱟᱵᱚᱫ ᱛᱮ ᱛᱷᱩᱛᱤ᱾ ᱛᱷᱩᱛᱤᱭᱮᱫᱟᱭ ᱯᱨᱚᱯᱷᱮᱥᱚᱨ ᱱᱚᱞᱤᱱ ᱢᱟᱱᱰᱤ᱾ ᱱᱚᱣᱟ ᱫᱷᱩᱲᱤ ᱫᱷᱟᱹᱨᱛᱤ ᱟᱨ ᱥᱚᱥᱱᱚᱜ ᱨᱮᱭᱟᱜ ᱩᱛᱱᱟᱹᱣ ᱨᱮ ᱵᱤᱨ ᱥᱮ ᱩᱨᱱᱤ ᱨᱮᱭᱟᱜ ᱮᱱᱮᱢ ᱫᱚ ᱟᱹᱰᱤ ᱛᱮᱫ ᱜᱮ ᱢᱮᱱᱟᱜ ᱟᱠᱟᱫᱟ᱾ ᱡᱚᱢᱥᱤᱢ ᱵᱤᱱᱛᱤ ᱠᱷᱚᱱ ᱵᱟᱰᱟᱭ ᱧᱟᱢ ᱟᱠᱟᱱᱟ ᱡᱮ ᱫᱷᱩᱲᱤ ᱫᱷᱟᱹᱨᱛᱤ ᱠᱮᱴᱮᱡ ᱞᱟᱹᱜᱤᱫ ᱟᱨ ᱪᱚᱨᱚᱠ ᱪᱮᱦᱨᱟ ᱦᱚᱪᱚᱭ ᱞᱟᱹᱜᱤᱫ ᱟᱵᱚᱨᱮᱱ ᱵᱚᱸᱜᱟ ᱵᱩᱨᱩ ᱠᱚᱜᱮ ᱯᱟᱹᱭᱞᱟᱹ ᱫᱟᱨᱮ ᱱᱟᱹᱲᱤ ᱨᱮᱭᱟᱜ ᱤᱛᱟᱹ ᱡᱟᱝ ᱠᱚ ᱮᱨ ᱦᱚᱴᱚ ᱟᱠᱟᱫᱟ᱾ ᱚᱱᱟ ᱠᱚ ᱢᱩᱫᱽᱨᱮ ᱥᱤᱨᱚᱢ ᱜᱮᱞᱮ, ᱫᱷᱩᱵᱤ ᱛᱟᱥᱟᱫ, ᱯᱚᱨᱟᱭᱱᱤ, ᱠᱟᱨᱟᱢ, ᱥᱟᱨᱡᱚᱢ, ᱢᱟᱛᱠᱚᱢ, ᱟᱛᱱᱟᱜ ᱮᱢᱟᱱ ᱮᱢᱟᱱ᱾ ᱛᱟᱭᱚᱢ ᱫᱟᱨᱟᱢ ᱟᱵᱚᱨᱮᱱ ᱵᱚᱸᱜᱟ ᱵᱩᱨᱩ ᱪᱮᱛᱟᱱ ᱯᱟᱹᱛᱭᱟᱹᱣ, ᱢᱟᱱᱟᱣ ᱟᱯᱱᱟᱣ, ᱞᱟᱠᱪᱟᱨ ᱥᱟᱹᱜᱟᱹᱭ ᱡᱩᱢᱤᱫ ᱡᱤᱭᱟᱹᱲ ᱞᱟᱹᱜᱤᱫ ᱡᱟᱦᱮᱨ ᱛᱷᱟᱱ ᱠᱚ ᱛᱷᱟᱯᱚᱱ ᱦᱚᱴᱚ ᱟᱠᱟᱫᱟ᱾ ᱫᱟᱨᱮ ᱵᱮᱜᱚᱨ ᱡᱟᱦᱮᱨ ᱛᱷᱟᱱ ᱨᱮᱭᱟᱜ ᱩᱯᱨᱩᱢ ᱜᱮ ᱵᱟᱝ ᱛᱟᱦᱮᱱᱟ᱾ ᱚᱱᱟᱨᱮ ᱫᱟᱨᱮ, ᱫᱷᱟᱹᱨᱛᱤ, ᱚᱛ, ᱦᱟᱥᱟ, ᱵᱚᱸᱜᱟ ᱵᱩᱨᱩ ᱮᱢᱟᱱ ᱠᱚ ᱯᱟᱹᱛᱭᱟᱹᱣ ᱟᱨ ᱵᱚᱸᱜᱟ ᱵᱩᱨᱩ ᱫᱮᱵᱟ ᱥᱮᱵᱟ ᱟᱹᱜᱩ ᱟᱠᱟᱫᱟ ᱠᱚ᱾ ᱚᱱᱟ ᱫᱟᱨᱮ ᱵᱤᱨ ᱵᱩᱨᱩ ᱠᱚᱨᱮ ᱢᱟᱹᱱᱢᱤ ᱢᱟᱱᱣᱟ ᱠᱚᱣᱟᱜ ᱵᱩᱥᱟᱹᱲ ᱴᱷᱟᱶ, ᱟᱹᱥᱩᱞᱚᱜ ᱴᱷᱟᱶ, ᱵᱟᱥᱟᱜ ᱴᱷᱟᱶ ᱛᱟᱦᱮᱸ ᱠᱟᱱᱟ᱾ ᱠᱷᱟᱸᱰᱮᱨᱟᱣ ᱵᱤᱨ, ᱥᱩᱲᱠᱩᱡ ᱵᱤᱨ, ᱥᱤᱧ ᱵᱤᱨ, ᱢᱟᱱ ᱵᱤᱨ, ᱞᱚ ᱵᱤᱨ, ᱵᱤᱨ ᱫᱤᱥᱚᱢ ᱮᱢᱟᱱ ᱮᱢᱟᱱ ᱯᱨᱚᱠᱤᱛᱤ ᱯᱩᱡᱟᱹᱨᱤ ᱨᱮᱱ ᱯᱚᱯᱚᱝᱲᱟ ᱠᱚᱜᱮ ᱥᱮᱸᱫᱽᱨᱟ ᱥᱤᱫ ᱧᱟᱢ ᱟᱨ ᱯᱟᱸᱡᱟ ᱛᱮᱭᱟᱨ ᱧᱟᱢ ᱞᱮᱫᱟ ᱠᱚ᱾ ᱫᱟᱨᱮ ᱱᱟᱹᱲᱤ ᱥᱟᱞᱟᱜ ᱡᱤᱵᱽᱼᱡᱤᱭᱟᱹᱞᱤ, ᱪᱮᱬᱮ ᱪᱤᱯᱨᱩᱫ ᱟᱨ ᱢᱟᱹᱱᱢᱤ ᱠᱚᱣᱟᱜ ᱥᱟᱹᱜᱟᱹᱭ ᱫᱚ ᱟᱹᱰᱤ ᱜᱮ ᱜᱟᱹᱦᱤᱨᱟ ᱟᱨ ᱜᱚᱵᱷᱮᱲᱟ᱾ ᱡᱟᱦᱮᱨ ᱥᱟᱹᱲᱤᱢ ᱞᱮᱠᱟᱜᱮ ᱚᱲᱟᱜ ᱫᱩᱣᱟᱹᱨ ᱵᱚᱱ ᱵᱮᱱᱟᱣ ᱞᱮᱫᱟ᱾ ᱟᱭᱢᱟ ᱡᱩᱜᱽ ᱛᱟᱭᱚᱢ ᱯᱟᱠᱟ ᱫᱟᱞᱟᱱ, ᱥᱟᱦᱟᱨ ᱱᱟᱜᱟᱨ, ᱨᱟᱡᱽᱜᱟᱲ ᱵᱚᱱ ᱛᱮᱭᱟᱨ ᱟᱠᱟᱫᱟ᱾ ᱢᱤᱫ ᱚᱠᱛᱚ ᱱᱚᱣᱟ ᱥᱚᱵᱷᱭᱚᱛᱟ ᱫᱚ ᱵᱤᱨ ᱥᱮ ᱩᱨᱱᱤ ᱪᱮᱛᱟᱱ ᱨᱮ ᱴᱮᱦᱟᱴ ᱠᱟᱛᱮ ᱛᱟᱦᱮᱸ ᱠᱟᱱᱟ᱾ ᱱᱤᱛᱚᱜ ᱫᱚᱵᱚᱱ ᱵᱟᱰᱟᱭ ᱞᱮᱜᱮ ᱵᱚᱱ ᱢᱚᱦᱳᱛᱥᱚᱵ ᱫᱚ ᱪᱮᱫ ᱠᱟᱱᱟ᱾ ᱵᱚᱱ ᱢᱮᱱᱮᱫ ᱵᱤᱨ, ᱢᱚᱦᱳᱛᱥᱚᱵ ᱢᱮᱱᱮᱫ ᱢᱚᱦᱟᱱ ᱯᱟᱨᱟᱵᱽ᱾ ᱵᱟᱨᱭᱟ ᱟᱹᱲᱟᱹ ᱢᱮᱥᱟ ᱠᱟᱛᱮ ᱵᱚᱱ ᱢᱚᱦᱳᱛᱥᱚᱵ ᱜᱟᱵᱟᱱ ᱟᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ ᱡᱮ ᱵᱤᱨ ᱨᱮᱭᱟᱜ ᱢᱚᱦᱟᱱ ᱩᱛᱥᱚᱵ ᱥᱮ ᱯᱟᱨᱟᱵᱽ, ᱫᱟᱨᱮ ᱱᱟᱹᱲᱤ ᱨᱮ ᱨᱚᱦᱚᱭ ᱨᱮᱭᱟᱜ ᱯᱟᱨᱟᱵᱽ, ᱫᱟᱨᱮ ᱱᱟᱹᱲᱤ ᱨᱚᱦᱚᱭ ᱛᱟᱞᱟᱛᱮ ᱱᱟᱣᱟ ᱱᱟᱣᱟ ᱵᱤᱨ ᱵᱮᱱᱟᱣ ᱟᱠᱟᱱᱟ᱾ ᱵᱷᱟᱨᱚᱛ ᱨᱮᱭᱟᱜ ᱢᱤᱫ ᱡᱟᱹᱛᱤᱭᱟᱹᱨᱤ ᱫᱟᱨᱮ ᱱᱟᱹᱲᱤ ᱨᱚᱦᱚᱭ ᱟᱨ ᱯᱚᱨᱤᱵᱮᱥ ᱥᱮ ᱟᱹᱭᱛᱟᱹᱱ ᱨᱩᱠᱷᱤᱭᱟᱹ ᱫᱚᱦᱚᱭ ᱨᱮᱱᱟᱜ ᱯᱟᱨᱟᱵᱽ ᱠᱟᱱᱟ᱾ ᱱᱚᱣᱟ ᱯᱟᱨᱟᱵᱽ ᱫᱚ ᱥᱮᱨᱢᱟ ᱨᱮᱭᱟᱜ ᱯᱳᱭᱞᱳ ᱪᱟᱸᱫᱳ 1 ᱢᱟᱦᱟ ᱠᱷᱚᱱ 7 ᱡᱩᱞᱟᱭ ᱪᱟᱸᱫᱳ ᱫᱷᱟᱹᱵᱤᱡ ᱜᱚᱴᱟ ᱫᱤᱥᱚᱢ ᱯᱮ ᱢᱟᱦᱟ ᱵᱚᱱ ᱢᱚᱦᱳᱛᱥᱚᱵ ᱠᱚ ᱢᱟᱱᱟᱣ ᱮᱫᱟ᱾ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨ ᱜᱮ ᱯᱚᱥᱪᱤᱢ ᱵᱚᱝᱜᱚ ᱯᱚᱱᱚᱛ ᱨᱮᱭᱟᱜ ᱵᱤᱨᱵᱷᱩᱢ ᱡᱮᱞᱟ ᱨᱮᱱᱟᱜ ᱥᱟᱱᱛᱤᱱᱤᱠᱮᱛᱚᱱ ᱨᱮ ᱟᱱᱩᱥᱴᱷᱟᱱᱤᱠ ᱵᱷᱟᱵᱽᱛᱮ ᱯᱳᱭᱞᱳ ᱵᱚᱱ ᱢᱚᱦᱳᱛᱥᱚᱵ ᱫᱚᱭ ᱮᱛᱚᱦᱚᱵ ᱞᱮᱫᱟ᱾ ᱥᱚᱨᱠᱟᱨᱤᱭᱟᱜ ᱠᱩᱨᱩᱢᱩᱴᱩ ᱛᱮ 1950 ᱥᱟᱞ ᱠᱷᱚᱱ ᱞᱮ ᱞᱮᱛᱟᱲ ᱢᱟᱱᱟᱣ ᱦᱤᱡᱩᱜ ᱠᱟᱱᱟ᱾ ᱱᱚᱣᱟ ᱵᱚᱱ ᱢᱚᱦᱳᱛᱥᱚᱵ ᱫᱚ ᱥᱟᱹᱜᱩᱱ ᱮᱛᱚᱦᱚᱵ ᱩᱰᱷᱟᱹᱣ ᱞᱮᱫᱟᱭ ᱚᱱᱟ ᱚᱠᱛᱚ ᱨᱮᱱ ᱠᱨᱤᱥᱤ ᱟᱨ ᱠᱷᱟᱫᱽᱫᱚ ᱢᱚᱱᱛᱨᱤ ᱠᱟᱱᱟᱭᱞᱟᱞ ᱢᱟᱱᱮᱠᱞᱟᱞ ᱢᱩᱱᱥᱤ᱾ ᱠᱷᱟᱥ ᱠᱟᱭᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱟᱨ ᱥᱚᱨᱠᱟᱨᱤ ᱯᱨᱚᱛᱤᱥᱴᱷᱟᱱ ᱠᱚᱨᱮ ᱜᱮ ᱱᱚᱣᱟ ᱢᱟᱱᱟᱣ ᱨᱮᱱᱟᱜ ᱠᱩᱨᱩᱢᱩᱴᱩ ᱫᱚ ᱵᱟᱹᱲᱛᱤ ᱧᱮᱞᱚᱜ ᱠᱟᱱᱟ᱾ ᱵᱚᱱ ᱢᱚᱦᱳᱛᱥᱚᱵ ᱪᱮᱫᱟᱜ ᱵᱚᱱ ᱢᱟᱱᱟᱣᱟ? ᱱᱚᱣᱟ ᱮᱭᱟᱭ ᱢᱟᱦᱟ ᱨᱮᱭᱟᱜ ᱡᱚᱥ ᱜᱮ ᱦᱩᱭᱩᱜ ᱠᱟᱱᱟ ᱫᱟᱨᱮ ᱱᱟᱹᱲᱤ ᱵᱟᱵᱚᱛ ᱢᱟᱹᱱᱢᱤ ᱠᱚ ᱪᱤᱨᱜᱟᱹᱞ ᱪᱮᱸᱜᱷᱟᱣ ᱟᱨ ᱞᱟᱹᱠᱛᱤ ᱞᱮᱠᱟᱛᱮ ᱞᱟᱠᱪᱟᱨ ᱵᱮᱵᱷᱟᱨ ᱨᱮᱭᱟᱜ ᱮᱯᱮᱢ ᱪᱟᱯᱟᱞ ᱥᱟᱹᱜᱟᱹᱭ ᱫᱚᱦᱚ᱾ ᱚᱱᱟ ᱠᱚᱫᱚ ᱢᱤᱫ ᱨᱮ ᱯᱚᱨᱤᱵᱮᱥ ᱥᱮ ᱦᱚᱭᱞᱚᱝ ᱨᱮᱭᱟᱜ ᱵᱷᱟᱨᱥᱟᱢᱢᱚ ᱥᱮ ᱥᱚᱢᱟᱱ ᱦᱤᱸᱥ ᱠᱚ ᱨᱩᱠᱷᱤᱭᱟᱹ ᱫᱚᱦᱚ, ᱵᱟᱨ ᱨᱮᱫᱚ ᱫᱤᱥᱚᱢ ᱨᱮᱭᱟᱜ ᱫᱟᱨᱮ ᱱᱟᱹᱲᱤ ᱠᱚ ᱵᱟᱲᱦᱟᱣ ᱟᱨ ᱵᱤᱨ ᱜᱟᱡᱟᱲ ᱠᱚᱨᱮᱱᱟᱜ ᱥᱤᱢᱟᱹ ᱠᱚ ᱪᱟᱨᱦᱟᱣ ᱟᱨ ᱯᱟᱥᱱᱟᱣ, ᱯᱮ ᱫᱚ ᱫᱟᱨᱮ ᱱᱟᱹᱲᱤ ᱫᱚ ᱡᱤᱵᱽᱡᱤᱭᱟᱹᱞᱤ ᱟᱨ ᱪᱮᱬᱮ ᱪᱤᱯᱨᱩ ᱠᱚᱣᱟᱜ ᱡᱚᱢᱟᱜ, ᱡᱟᱹᱯᱤᱫ ᱟᱨ ᱡᱤᱨᱟᱹᱣ ᱴᱷᱟᱶ ᱞᱮᱠᱟᱛᱮ ᱢᱚᱦᱚᱛᱟᱱᱟᱜ ᱮᱱᱮᱢ ᱢᱮᱱᱟᱜ ᱟᱠᱟᱫᱟ᱾ ᱵᱤᱨ ᱵᱩᱨᱩ ᱩᱡᱟᱹᱲ ᱠᱷᱟᱹᱛᱤᱨ ᱜᱞᱳᱵᱟᱞᱟᱭᱡᱮᱥᱚᱱ ᱥᱮ ᱡᱮᱜᱮᱫ ᱞᱚᱞᱚ ᱩᱨᱜᱩᱢ ᱤᱫᱤᱜ ᱠᱟᱱᱟ᱾ ᱵᱤᱨ ᱵᱩᱨᱩ ᱦᱟᱥᱟ ᱠᱷᱚᱭ ᱠᱷᱚᱱ ᱴᱮᱠᱟᱣ ᱫᱟᱨᱟᱢ ᱟᱨ ᱨᱩᱠᱷᱤᱭᱟᱹ ᱵᱟᱧᱪᱟᱣ ᱫᱚᱦᱚᱭ ᱨᱮᱭᱟᱜ ᱠᱩᱨᱩᱢᱩᱴᱩ ᱦᱚᱸ ᱠᱟᱱᱟ᱾ ᱢᱚᱬᱮ ᱫᱚ ᱡᱚᱞᱚᱵᱟᱭᱩ ᱯᱚᱨᱤᱵᱚᱨᱛᱚᱱ ᱟᱹᱰᱤ ᱵᱟᱹᱲᱛᱤ ᱦᱩᱭᱩᱜ ᱠᱟᱱᱟ ᱥᱮ ᱦᱩᱭ ᱤᱫᱤᱜ ᱠᱟᱱ ᱚᱡᱮ ᱫᱚ ᱵᱚᱱ ᱢᱚᱦᱳᱛᱥᱚᱵ ᱵᱟᱝ ᱢᱟᱱᱟᱣ ᱠᱷᱟᱹᱛᱤᱨ᱾ ᱵᱟᱹᱲᱤᱡ ᱦᱚᱭ, ᱡᱟᱦᱟᱸ ᱫᱚ ᱵᱟᱭᱩ ᱫᱩᱥᱚᱱ ᱵᱚᱱ ᱢᱮᱱ ᱮᱫᱟ, ᱟᱨ ᱵᱟᱝ ᱦᱚᱭ ᱵᱷᱟᱱᱰᱳ, ᱵᱟᱹᱲᱤᱡ ᱠᱟᱞᱠᱟᱞᱟᱣ ᱥᱟᱰᱮ, ᱱᱚᱣᱟ ᱠᱚᱦᱚᱸ ᱠᱚᱢ ᱨᱮᱭᱟᱜ ᱮ ᱠᱩᱨᱩᱢᱩᱴᱩᱭᱮᱫᱟ᱾ ᱛᱩᱨᱩᱭ ᱫᱚ ᱱᱟᱯᱟᱭ ᱦᱚᱭ ᱥᱮ ᱚᱠᱥᱤᱡᱮᱱ ᱟᱨ ᱫᱟᱜ ᱡᱟᱹᱲᱤ ᱦᱚᱪᱚᱭ ᱞᱟᱹᱜᱤᱫ ᱵᱚᱱ ᱢᱚᱦᱳᱛᱥᱚᱵ ᱠᱟᱹᱢᱤ ᱦᱚᱨᱟ ᱫᱚ ᱟᱹᱰᱤ ᱜᱚᱱᱚᱝ ᱟᱱᱟᱜ ᱠᱟᱱᱟ᱾ ᱮᱭᱟᱭ, ᱡᱤᱵᱽ ᱵᱳᱭᱪᱤᱛᱨᱚ ᱥᱮ ᱱᱟᱱᱟ ᱦᱩᱱᱟᱹᱨ ᱡᱤᱵᱽᱡᱤᱭᱟᱹᱞᱤ ᱨᱩᱠᱷᱤᱭᱟᱹ ᱫᱚᱦᱚ ᱞᱟᱹᱜᱤᱫ᱾ ᱱᱚᱣᱟ ᱵᱚᱱ ᱢᱚᱦᱳᱛᱥᱚᱵ ᱨᱮᱭᱟᱜ ᱥᱞᱳᱜᱟᱱ ᱫᱚ ᱮᱠᱴᱤ ᱜᱟᱪᱷ ᱮᱠᱴᱤ ᱯᱨᱟᱱ, ᱢᱮᱱᱮᱫ ᱢᱤᱫᱴᱟᱝ ᱫᱟᱨᱮ ᱢᱤᱫᱴᱟᱝ ᱡᱤᱣᱤ᱾ ᱥᱟᱹᱨᱤᱜᱮ ᱠᱟᱹᱴᱤᱡ ᱩᱭᱦᱟᱹᱨ ᱢᱟᱵᱚᱱ ᱟᱨ ᱠᱟᱹᱢᱤ ᱢᱟᱵᱚᱱ᱾ ᱫᱟᱨᱮ ᱤᱛᱟᱹ ᱡᱟᱝ ᱚᱠᱟ ᱞᱮᱠᱟᱱᱟᱜ ᱵᱚᱱ ᱥᱤᱲᱤᱭᱟ ᱟᱨ ᱨᱚᱦᱚᱭᱟ? ᱟᱹᱰᱤ ᱟᱞᱜᱟᱛᱮ ᱟᱛᱳ ᱫᱤᱥᱚᱢ ᱠᱚᱨᱮ ᱡᱟᱦᱟᱱ ᱤᱛᱟᱹ ᱪᱟᱨᱟ ᱡᱟᱝ ᱜᱮ ᱧᱟᱢᱚᱜᱼᱟ᱾ ᱚᱱᱟ ᱜᱮ ᱤᱛᱟᱹ ᱡᱟᱝ ᱪᱟᱨᱟ ᱞᱮᱠᱟᱛᱮ ᱡᱚᱜᱟᱲ ᱦᱩᱭᱩᱜᱼᱟ᱾ ᱟᱯᱮᱭᱟᱜ ᱠᱩᱨᱩᱢᱩᱴᱩ ᱛᱮ ᱦᱮᱥᱟᱜ, ᱵᱟᱲᱮ, ᱱᱤᱢ, ᱩᱞ, ᱠᱟᱱᱴᱷᱟᱲ, ᱟᱢᱲᱟ, ᱡᱚᱡᱚ, ᱡᱟᱹᱱᱩᱢ ᱰᱤᱰᱟᱹᱲᱤ, ᱵᱮᱞ, ᱥᱤᱸᱡᱚ, ᱵᱟᱹᱨᱩ, ᱵᱟᱵᱞᱟ, ᱠᱷᱤᱡᱩᱨ, ᱛᱟᱞᱮ, ᱱᱟᱨᱠᱮᱞ, ᱢᱟᱫ, ᱫᱟᱹᱭᱦᱟᱹ, ᱯᱤᱭᱟᱹᱨᱤ, ᱯᱤᱴᱷᱟᱹᱞᱤ, ᱠᱟᱫᱟᱢ, ᱠᱨᱤᱥᱱᱚᱪᱩᱲᱟᱹ, ᱥᱤᱨᱤᱥ, ᱥᱤᱥᱩ, ᱥᱮᱜᱩᱱ, ᱚᱨᱡᱩᱱ, ᱵᱚᱦᱮᱲᱟ, ᱦᱚᱨᱛᱤᱠᱤ ᱮᱢᱟᱱ ᱮᱢᱟᱱ ᱤᱛᱟᱹ ᱡᱟᱝ ᱟᱨ ᱵᱟᱝ ᱠᱚᱞᱚᱢ ᱪᱟᱨᱟ ᱰᱟᱹᱨ ᱠᱚ ᱢᱟᱲᱟᱝ ᱠᱷᱚᱱ ᱡᱚᱜᱟᱲ ᱫᱚᱦᱚ ᱦᱩᱭᱩᱜᱼᱟ᱾ ᱡᱩᱫᱤ ᱠᱟᱹᱢᱤ ᱦᱚᱨᱟ ᱵᱟᱝ ᱜᱟᱱᱚᱜ ᱠᱷᱟᱱ, ᱥᱟᱱᱟᱢ ᱡᱤᱞᱟ ᱥᱮ ᱦᱚᱱᱚᱛ ᱨᱮᱭᱟᱜ ᱥᱚᱨᱠᱟᱨᱤ ᱚᱯᱷᱤᱥ ᱵᱚᱱ ᱵᱤᱵᱷᱟᱜᱽ ᱯᱟᱦᱴᱟ ᱠᱷᱚᱱ ᱵᱤᱱ ᱜᱚᱱᱚᱝ ᱛᱮ ᱦᱚᱲ ᱯᱤᱪᱷᱩ ᱢᱚᱬᱮ ᱜᱚᱴᱟᱝ ᱫᱟᱨᱮ ᱠᱚ ᱧᱟᱢᱟ᱾ ᱢᱤᱫᱴᱟᱝ ᱟᱛᱳ ᱟᱨ ᱵᱟᱝ ᱜᱟᱶᱛᱟ ᱠᱚ ᱢᱚᱦᱳᱛᱥᱚᱵ ᱵᱟᱵᱚᱛ ᱟᱨᱫᱟᱥ ᱥᱟᱠᱟᱢ ᱟᱛᱮ ᱵᱞᱚᱠ ᱯᱷᱚᱨᱮᱥᱴ ᱰᱤᱯᱟᱨᱴᱢᱮᱱᱴ ᱠᱚ ᱱᱮᱦᱚᱨᱟᱭ ᱞᱮᱠᱷᱟᱱ 100 ᱠᱷᱚᱱ ᱵᱟᱹᱲᱛᱤ ᱫᱟᱨᱮ ᱨᱚᱦᱚᱭ ᱞᱟᱹᱜᱤᱫ ᱠᱚ ᱧᱟᱢ ᱫᱟᱲᱮᱭᱟᱜᱼᱟ᱾ ᱱᱚᱣᱟ ᱫᱟᱨᱮ ᱠᱚ ᱱᱚᱝᱠᱟ ᱵᱷᱟᱵᱽᱛᱮ ᱨᱚᱦᱚᱭ ᱞᱟᱹᱠᱛᱤ ᱢᱮᱱᱟᱜᱼᱟ ᱡᱮ ᱡᱟᱦᱟᱸᱨᱮ ᱟᱯᱲᱮᱭᱟᱜ ᱡᱤᱣᱤ ᱦᱚᱲᱢᱚ ᱛᱮ ᱡᱚᱛᱚᱱ ᱡᱚᱜᱟᱣ ᱚᱠᱟ ᱞᱮᱠᱟ ᱦᱩᱭᱩᱜᱼᱟ, ᱴᱷᱤᱠ ᱚᱱᱠᱟ ᱜᱮ ᱫᱟᱨᱮ ᱱᱟᱹᱲᱤ ᱦᱚᱸ ᱟᱹᱰᱤ ᱜᱚᱨᱚᱡᱽ ᱫᱩᱞᱟᱹᱲ ᱛᱮ ᱡᱚᱛᱚᱱ ᱡᱚᱜᱟᱣ ᱦᱩᱭᱩᱜᱼᱟ᱾ ᱟᱞᱚ ᱨᱟᱹᱯᱩᱫᱚᱜ ᱟᱨ ᱜᱩᱡᱩᱜ ᱢᱟ, ᱚᱱᱟ ᱥᱮᱫ ᱢᱮᱫ ᱞᱩᱛᱩᱨ ᱦᱩᱭᱩᱜᱼᱟ ᱟᱨ ᱱᱮᱦᱚᱨ ᱡᱚᱦᱟᱨ ᱦᱩᱭᱩᱜᱼᱟ᱾ ᱫᱟᱨᱮ ᱱᱟᱹᱲᱤ ᱠᱚ ᱪᱷᱟᱱᱴᱤ ᱛᱮ ᱟᱨ ᱵᱟᱝ ᱢᱮᱲᱦᱮᱫ ᱵᱮᱲᱤ ᱛᱮ ᱮᱥᱮᱫ ᱛᱟᱞᱟᱛᱮ ᱫᱟᱜ ᱫᱩᱞ ᱟᱨ ᱫᱟᱨᱮ ᱡᱚᱢᱟᱜ ᱠᱚ ᱚᱠᱛᱚ ᱡᱟᱹᱱᱤᱡ ᱦᱟᱨᱟ ᱵᱩᱨᱩ ᱫᱷᱟᱹᱵᱤᱡ ᱮᱢ ᱤᱫᱤ ᱦᱩᱭᱩᱜᱼᱟ᱾ ᱱᱚᱣᱟ ᱫᱟᱨᱮ ᱱᱟᱹᱲᱤ ᱠᱚ ᱵᱟᱧᱪᱟᱣ ᱫᱚᱦᱚᱭ ᱞᱟᱹᱜᱤᱫ ᱵᱚᱱ ᱟᱹᱭᱤᱱ ᱦᱚᱸ ᱢᱮᱱᱟᱜ ᱟᱠᱟᱫᱟ᱾ ᱚᱱᱟ ᱞᱮᱠᱟᱛᱮ ᱡᱟᱦᱟᱸᱭ ᱟᱹᱭᱤᱱ ᱨᱟᱹᱯᱩᱫ ᱠᱟᱛᱮ ᱟᱭᱢᱟ ᱫᱟᱨᱮ ᱠᱚ ᱢᱟᱜᱟ ᱟᱨ ᱠᱤᱨᱤᱧ ᱟᱹᱠᱷᱨᱤᱧᱟ, ᱩᱱᱠᱩ ᱫᱚ ᱡᱩᱨᱤᱢᱟᱱᱟ ᱥᱟᱶᱛᱮ ᱡᱮᱞ ᱦᱚᱸ ᱦᱩᱭ ᱫᱟᱲᱮᱭᱟᱜᱼᱟ᱾ ᱵᱚᱱ ᱢᱚᱦᱳᱛᱥᱚᱵ ᱨᱮᱱᱟᱜ ᱢᱚᱦᱚᱛ ᱟᱨ ᱜᱚᱱᱚᱝ᱾ ᱵᱚᱱ ᱢᱚᱦᱳᱛᱥᱚᱵ ᱛᱟᱞᱟᱛᱮ ᱱᱚᱣᱟ ᱵᱤᱨ ᱛᱮᱭᱟᱨ ᱞᱮᱱᱠᱷᱟᱱ ᱧᱮᱞ ᱡᱚᱝ ᱛᱮ ᱟᱹᱰᱤ ᱪᱚᱨᱚᱠ ᱪᱮᱦᱨᱟ, ᱨᱤᱞᱟᱹᱢᱟᱞᱟ ᱟᱨ ᱨᱟᱹᱥᱠᱟᱹ ᱜᱮ ᱫᱟᱨᱠᱟ ᱫᱟᱞᱮ ᱧᱮᱞᱚᱜᱼᱟ᱾ ᱟᱨ ᱵᱤᱨ ᱨᱮᱱᱟᱜ ᱫᱟᱨᱮ ᱱᱟᱹᱲᱤ ᱠᱷᱚᱱ ᱟᱭᱢᱟ ᱡᱤᱱᱤᱥ, ᱚᱛ, ᱦᱟᱥᱟ, ᱫᱟᱜ, ᱦᱚᱭ ᱛᱮ ᱟᱵᱚᱣᱟᱜ ᱡᱤᱭᱚᱱ ᱱᱟᱯᱟᱭ ᱛᱮ ᱵᱤᱛᱟᱹᱣ ᱫᱟᱲᱮᱭᱟᱜᱼᱟ᱾ ᱱᱚᱣᱟ ᱵᱤᱨ ᱵᱩᱨᱩ ᱫᱟᱨᱮ ᱱᱟᱹᱲᱤ ᱠᱷᱚᱱ ᱟᱭᱢᱟ ᱡᱤᱱᱤᱥ ᱵᱚᱱ ᱧᱟᱢ ᱮᱫᱟ, ᱡᱮᱞᱮᱠᱟ ᱥᱟᱠᱟᱢ, ᱠᱟᱴ, ᱡᱚ ᱵᱤᱞᱤ, ᱨᱟᱱ ᱢᱩᱨᱜᱟᱹᱱ, ᱥᱟᱦᱟᱱ, ᱥᱩᱱᱩᱢ, ᱢᱚᱫᱷᱩ, ᱢᱳᱢ, ᱨᱟᱵᱟᱨ, ᱠᱟᱜᱚᱡᱽ ᱥᱤᱞᱯᱚ ᱨᱮᱭᱟᱜ ᱠᱟᱸᱪᱟᱢᱟᱞ ᱠᱚ ᱟᱨ ᱮᱢᱟᱱ ᱮᱢᱟᱱ᱾ ᱫᱟᱨᱮ ᱱᱟᱹᱲᱤ ᱨᱚᱦᱚᱭ ᱠᱟᱛᱮ ᱚᱠᱟ ᱞᱮᱠᱟ ᱟᱯᱲᱮᱭᱟᱜ ᱨᱳᱡᱽᱜᱟᱨ, ᱠᱟᱹᱣᱰᱤ ᱟᱨ ᱥᱚᱨᱠᱟᱨᱤ ᱯᱨᱚᱠᱚᱞᱯᱚ ᱵᱚᱱ ᱧᱟᱢ ᱮᱫᱟ, ᱚᱱᱠᱟᱜᱮ ᱟᱭᱢᱟ ᱫᱟᱨᱮ ᱨᱚᱦᱚᱭ, ᱡᱚᱜᱟᱣ ᱡᱚᱛᱚᱱ ᱟᱨ ᱨᱩᱠᱷᱤᱭᱟᱹ ᱨᱮ ᱚᱥᱟᱢᱵᱷᱮᱲ ᱮᱱᱮᱢ ᱠᱷᱟᱹᱛᱤᱨ ᱵᱷᱟᱨᱚᱛ ᱥᱚᱨᱠᱟᱨ ᱯᱟᱦᱴᱟ ᱠᱷᱚᱱ ᱢᱟᱹᱱ ᱥᱤᱨᱯᱟᱹ ᱦᱚᱸᱵᱚᱱ ᱧᱟᱢ ᱮᱫᱟ᱾ ᱥᱟᱱᱟᱢ ᱟᱛᱳ ᱟᱨ ᱵᱟᱝ ᱜᱟᱛᱮ ᱜᱟᱶᱛᱟ ᱠᱚᱦᱚᱸ ᱟᱵᱚ ᱞᱮᱠᱟᱛᱮ ᱵᱚᱱ ᱢᱚᱦᱳᱛᱥᱚᱵ ᱵᱚᱱ ᱢᱟᱱᱟᱣᱟ᱾ ᱢᱩᱪᱟᱹᱫ ᱨᱮ ᱱᱚᱣᱟ ᱜᱮ ᱢᱮᱱ ᱜᱟᱱᱚᱜᱼᱟ ᱡᱮ ᱫᱟᱨᱮ ᱫᱚ ᱫᱷᱟᱹᱨᱛᱤ ᱨᱮᱭᱟᱜ ᱯᱷᱩᱥᱯᱷᱩᱥ ᱠᱟᱱᱟ᱾ ᱫᱟᱨᱮ ᱠᱚ ᱡᱩᱫᱤ ᱵᱟᱧᱪᱟᱣ ᱛᱟᱦᱮᱱᱟ, ᱫᱷᱟᱹᱨᱛᱤ ᱦᱚᱸ ᱡᱮᱣᱮᱫ ᱵᱟᱧᱪᱟᱣ ᱛᱟᱦᱮᱱᱟ᱾ ᱟᱨ ᱡᱩᱫᱤ ᱫᱷᱟᱹᱨᱛᱤ ᱵᱟᱧᱪᱟᱣ ᱛᱟᱦᱮᱱᱟ, ᱛᱚᱵᱮ ᱟᱱᱟ ᱢᱟᱱᱣᱟ ᱠᱚ ᱵᱟᱧᱪᱟᱣ ᱛᱟᱦᱮᱱᱟ᱾ ᱵᱚᱱ ᱢᱚᱦᱳᱛᱥᱚᱵ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱨᱚᱯᱷᱮᱥᱚᱨ ᱱᱚᱞᱤᱱ ᱢᱟᱱᱰᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ, ᱢᱤᱨᱩ ᱨᱩ ᱟᱲᱟᱝ᱾ ᱥᱟᱯᱲᱟᱣ ᱨᱮᱫᱚ ᱠᱤᱭᱟᱹ ᱡᱷᱟᱨᱱᱟ ᱨᱩᱥᱤᱠᱟ ᱜᱟᱶᱛᱟ, ᱰᱮᱵᱽᱨᱟ, ᱯᱚᱥᱪᱤᱢ ᱢᱮᱫᱽᱱᱤᱯᱩᱨ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱫᱤᱥᱚᱢ ᱯᱟᱛᱟ ᱨᱮ ᱧᱮᱯᱮᱞ ᱯᱮᱲᱟ, ᱵᱚᱨᱚ ᱯᱟᱛᱟ ᱨᱮ ᱧᱟᱯᱟᱢ᱾ ᱫᱤᱥᱚᱢ ᱯᱟᱛᱟ ᱨᱮ ᱧᱮᱯᱮᱞ ᱯᱮᱲᱟ, ᱵᱚᱨᱚ ᱯᱟᱛᱟ ᱨᱮ ᱧᱟᱯᱟᱢ᱾ ᱞᱚᱠᱠᱷᱚᱱ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱞᱚᱠᱠᱷᱚᱱ ᱴᱩᱰᱩ ᱟᱨ ᱢᱚᱱᱳᱦᱚᱨ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾